ᱡᱚᱦᱟᱨ ᱜᱮ, ᱟᱹᱞᱤᱧ ᱜᱮ ᱵᱷᱩᱸᱰᱟᱹ ᱦᱮᱢᱵᱨᱚᱢ᱾ ᱡᱟᱦᱳ, ᱟᱹᱞᱤᱧ ᱛᱮᱦᱮᱧ ᱱᱚᱰᱮ ᱞᱤᱧ ᱦᱮᱡ ᱟᱠᱟᱱᱟ ᱵᱷᱩᱵᱽᱱᱮᱥᱚᱨ ᱵᱟᱦᱟ ᱯᱷᱟᱨᱟᱢ᱾ ᱟᱨ ᱥᱟᱺᱜᱤᱧ ᱫᱤᱥᱚᱢ ᱯᱮᱲᱟ ᱵᱩᱲᱦᱤ, ᱛᱚ ᱱᱚᱣᱟ ᱠᱮᱥᱮᱴ ᱡᱟᱦᱳ ᱱᱟᱦᱟᱜ ᱞᱮ ᱪᱷᱟᱹᱴᱭᱟᱹᱨ ᱥᱚᱫᱚᱨᱮᱫ ᱜᱮᱭᱟ ᱦᱮᱢᱚᱱᱛᱚ ᱵᱟᱹᱵᱩ ᱥᱚᱨᱮᱱ ᱛᱟᱹᱠᱤᱱᱟᱜ, ᱮᱱᱛᱮ ᱦᱮᱢᱚᱱᱛᱚ ᱥᱚᱨᱮᱱ ᱛᱟᱹᱠᱤᱱᱟᱜ ᱠᱩᱨᱩᱢᱩᱴᱩ ᱛᱮ᱾ ᱡᱟᱦᱳ, ᱟᱥᱟᱭᱮᱫ ᱟᱹᱞᱤᱧ ᱱᱚᱣᱟ ᱞᱟᱦᱟᱨᱮ ᱟᱹᱞᱤᱧ ᱡᱟᱦᱟᱸ ᱛᱤᱱᱟᱹᱜ ᱜᱮ ᱠᱮᱥᱮᱴ ᱠᱚᱞᱤᱧ ᱵᱮᱱᱟᱣ ᱞᱮᱫ ᱛᱟᱦᱮᱸ ᱠᱟᱱᱟ, ᱤᱵᱷᱮᱱ ᱪᱟᱸᱫᱚ ᱥᱟᱹᱠᱷᱤ ᱴᱷᱮᱱ ᱠᱷᱚᱱ ᱢᱩᱞᱩᱡ ᱪᱟᱸᱫᱚ ᱦᱟᱹᱨᱤᱡ, ᱟᱨᱦᱚᱸ ᱱᱚᱝᱠᱟ ᱜᱮ ᱟᱹᱰᱤ ᱜᱚᱴᱟᱝ ᱠᱮᱥᱮᱴ ᱠᱚᱨᱮ ᱡᱟᱦᱟᱸ ᱥᱮᱨᱮᱧ ᱠᱚᱞᱤᱧ ᱮᱢ ᱟᱠᱟᱫᱼᱟ, ᱚᱱᱟ ᱠᱚ ᱡᱮᱢᱚᱱ ᱮᱱᱛᱮ ᱟᱸᱡᱚᱢᱤᱭᱟᱹ ᱦᱚᱲ ᱠᱚ ᱡᱟᱦᱟᱸ ᱛᱤᱱᱟᱹᱜ ᱠᱚ ᱨᱟᱹᱥᱠᱟᱹ ᱟᱠᱟᱱᱟ, ᱱᱤᱭᱟᱹ ᱫᱷᱟᱣ ᱦᱚᱸᱞᱤᱧ ᱟᱥᱟᱭᱮᱫᱼᱟ ᱡᱮᱢᱚᱱ ᱱᱚᱣᱟ ᱠᱮᱥᱮᱴ ᱟᱯᱮ ᱠᱚ ᱢᱩᱫᱽᱨᱮ ᱱᱟᱯᱟᱭ ᱛᱮᱜᱮ ᱥᱮᱴᱮᱨᱚᱜᱼᱟ ᱟᱨ ᱥᱟᱱᱟᱢ ᱠᱚᱜᱮ ᱡᱮᱢᱚᱱ ᱵᱚ ᱠᱩᱥᱤᱭᱟᱜᱼᱟ ᱢᱮᱱᱛᱮ ᱟᱹᱞᱤᱧᱟᱜ ᱟᱸᱥ ᱞᱤᱧ ᱫᱚᱦᱚᱭᱮᱫᱼᱟ᱾ ᱟᱨ ᱡᱮᱢᱚᱱ ᱱᱚᱣᱟ ᱠᱷᱚᱱ ᱫᱚ ᱯᱟᱞᱮ ᱡᱟᱣ ᱫᱤᱱ ᱠᱚ ᱡᱟᱦᱟᱸ ᱞᱮᱠᱟᱞᱤᱧ ᱵᱮᱱᱟᱣ ᱟᱠᱟᱫᱼᱟ, ᱟᱹᱞᱤᱧᱟᱜ ᱠᱚᱞᱚᱢ ᱛᱤᱱ ᱵᱷᱳᱨ ᱪᱟᱹᱞᱩ ᱟᱠᱟᱱᱟ, ᱚᱵᱚᱥᱥᱚ ᱯᱟᱪᱮᱧ ᱢᱚᱱᱮᱭᱮᱫᱼᱟ ᱚᱱᱠᱟ ᱜᱮ ᱱᱟᱦᱟᱜ ᱯᱟᱪᱮ ᱟᱯᱮ ᱠᱚᱦᱚᱸᱧ ᱮᱱᱛᱮ ᱱᱚᱣᱟ ᱥᱮᱨᱮᱧ ᱠᱚ ᱢᱩᱫᱽᱨᱮᱧ ᱨᱟᱹᱥᱠᱟᱹ ᱦᱚᱪᱚ ᱯᱮᱭᱟ ᱢᱮᱱᱛᱮ ᱤᱧᱟᱹᱜ ᱜᱟᱹᱦᱤᱨ ᱟᱸᱥ ᱢᱮᱱᱟᱜᱼᱟ᱾ ᱢᱟ ᱮᱱᱠᱷᱟᱱ ᱡᱚᱦᱟᱨ ᱜᱮ᱾